ᱥᱟᱱᱟᱢ ᱠᱚᱜᱮ ᱡᱚᱦᱟᱨ᱾ ᱛᱚᱵᱮ ᱢᱤᱫᱴᱟᱝ ᱠᱟᱛᱷᱟ ᱯᱳᱭᱞᱳ ᱨᱤᱧ ᱞᱟᱹᱭᱮᱫ ᱛᱟᱵᱚᱱᱟ, ᱤᱧᱟᱹᱜ ᱚᱠᱟ ᱥᱟᱶᱛᱟ ᱟᱹᱨᱥᱤ ᱤᱭᱩᱴᱩᱵᱽ ᱪᱮᱱᱮᱞ ᱛᱟᱦᱮᱸ ᱞᱮᱱ ᱛᱟᱦᱮᱸᱫ, ᱚᱠᱟ ᱱᱤᱭᱩᱡᱽ ᱪᱮᱱᱮᱞ ᱛᱟᱦᱮᱸ ᱞᱮᱱ ᱛᱟᱦᱮᱸᱫ, ᱚᱱᱟ ᱫᱚ ᱦᱮᱠ ᱟᱠᱟᱱ ᱛᱤᱧᱟ᱾ ᱚᱱᱟ ᱠᱷᱟᱹᱛᱤᱨ ᱛᱮ ᱚᱱᱟᱨᱮ ᱱᱤᱭᱩᱡᱽ ᱵᱟᱹᱧ ᱟᱯᱞᱳᱰ ᱫᱟᱲᱮᱭᱟᱜ ᱠᱟᱱᱟ᱾ ᱱᱚᱜᱼᱚᱭ ᱛᱤᱱᱟᱹᱜ ᱜᱟᱱ ᱫᱤᱱ ᱪᱚ ᱦᱩᱭᱱᱟ, ᱟᱹᱰᱤ ᱫᱤᱱ ᱦᱩᱭᱱᱟ, ᱱᱤᱭᱩᱡᱽ ᱦᱟᱸᱜ ᱵᱟᱹᱧ ᱟᱲᱟᱜ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱨ ᱢᱤᱫᱴᱟᱝ ᱪᱮᱱᱮᱞ ᱡᱮ ᱚᱠᱟ ᱛᱟᱦᱮᱸ ᱞᱮᱱ ᱛᱤᱧᱟ, ᱨᱤᱞᱟᱹᱢᱟᱞᱟ ᱯᱷᱤᱞᱢ ᱤᱱᱰᱟᱥᱴᱨᱤ, ᱚᱠᱟ ᱥᱚᱨᱴ ᱵᱷᱤᱰᱤᱭᱳ ᱠᱚ ᱟᱲᱟᱜ ᱵᱟᱲᱟ ᱦᱩᱭᱩᱜ ᱠᱟᱱ ᱛᱟᱦᱮᱸᱫ᱾ ᱟᱫᱚ ᱱᱤᱛᱚᱜ ᱫᱚ ᱦᱟᱸᱜ ᱱᱚᱣᱟ ᱨᱤᱞᱟᱹᱢᱟᱞᱟ ᱯᱷᱤᱞᱢ ᱤᱱᱰᱟᱥᱴᱨᱤ ᱪᱮᱱᱮᱞ ᱨᱮᱜᱮ ᱱᱚᱣᱟ ᱱᱤᱭᱩᱡᱽ ᱠᱚ ᱦᱟᱸᱜ ᱤᱧ ᱟᱲᱟᱜ ᱦᱟᱛᱟᱲᱟ᱾ ᱦᱟᱱᱟ ᱥᱟᱶᱛᱟ ᱟᱹᱨᱥᱤ ᱤᱭᱩᱴᱩᱵᱽ ᱪᱮᱱᱮᱞ ᱟᱹᱣᱨᱤ ᱴᱷᱤᱠᱚᱜ ᱵᱷᱳᱨ ᱦᱟᱸᱜ, ᱟᱨ ᱱᱚᱣᱟ ᱨᱮᱜᱮ ᱦᱟᱸᱜ ᱱᱤᱭᱩᱡᱽ ᱠᱚᱫᱚ ᱟᱲᱟᱜ ᱵᱟᱲᱟ ᱦᱟᱛᱟᱲ ᱦᱩᱭᱩᱜᱼᱟ᱾ ᱛᱚᱵᱮ ᱡᱟᱦᱟᱸ ᱛᱤᱱᱟᱹᱜ ᱜᱮ ᱟᱵᱚᱨᱤᱱ ᱥᱟᱵᱥᱠᱨᱟᱭᱵᱟᱨ ᱠᱚ ᱦᱮᱱᱟᱜ ᱠᱚᱣᱟ ᱠᱤ ᱡᱟᱦᱟᱸ ᱛᱤᱱᱟᱹᱜ ᱧᱮᱧᱮᱞᱤᱭᱟᱹ ᱦᱚᱲ ᱠᱚ ᱢᱮᱱᱟᱜ ᱠᱚᱣᱟ, ᱛᱚᱵᱮ ᱱᱚᱣᱟ ᱨᱤᱞᱟᱹᱢᱟᱞᱟ ᱯᱷᱤᱞᱢ ᱤᱱᱰᱟᱥᱴᱨᱤ ᱪᱮᱱᱮᱞ ᱠᱷᱚᱱ ᱜᱮ ᱱᱚᱣᱟ ᱱᱤᱭᱩᱡᱽ ᱠᱚᱫᱚ ᱵᱟᱰᱟᱭ ᱦᱟᱛᱟᱲ ᱛᱟᱵᱚᱱ ᱯᱮ ᱟᱨ ᱱᱚᱣᱟ ᱜᱮ ᱦᱟᱸᱜ ᱱᱤᱛᱚᱜ ᱫᱚ ᱧᱮᱞ ᱦᱟᱛᱟᱲ ᱛᱟᱵᱚᱱ ᱯᱮ᱾ ᱟᱨ ᱛᱮᱦᱮᱧ ᱫᱚ ᱵᱚᱱ ᱧᱮᱞᱟ ᱱᱚᱰᱮ ᱨᱚᱦᱚᱲ ᱜᱟᱰᱟ ᱟᱹᱛᱩ, ᱚᱠᱟ ᱥᱩᱠᱞᱟᱠᱷᱟᱲᱤ ᱟᱹᱛᱩ ᱵᱚᱱ ᱢᱮᱛᱟᱜ ᱠᱟᱱᱟ᱾ ᱱᱚᱣᱟ ᱫᱚ ᱦᱩᱭᱩᱜ ᱠᱟᱱᱟ ᱵᱷᱚᱸᱡᱽ ᱫᱤᱥᱚᱢ ᱨᱟᱥᱜᱚᱵᱤᱱᱫᱯᱩᱨ ᱵᱞᱚᱠ ᱨᱮ ᱯᱟᱲᱟᱜ ᱠᱟᱱᱟ, ᱱᱚᱲᱜᱚᱡᱟ ᱯᱚᱧᱪᱟᱭᱮᱛ ᱨᱮ᱾ ᱛᱚᱵᱮ ᱱᱚᱰᱮ ᱵᱚᱱ ᱧᱮᱞᱟ, ᱠᱤᱪᱷᱩ ᱫᱤᱱ ᱦᱩᱭᱱᱟ ᱱᱚᱰᱮ ᱟᱹᱰᱤ ᱜᱟᱱ ᱦᱟᱹᱛᱤ ᱠᱚ ᱦᱤᱡᱩᱜ ᱠᱟᱱᱟ, 100 ᱠᱷᱚᱱ ᱪᱮᱛᱟᱱ ᱦᱟᱹᱛᱤ ᱡᱟᱹᱦᱩ ᱱᱚᱣᱟ ᱮᱨᱤᱭᱟ ᱨᱮᱠᱚ ᱟᱹᱪᱩᱨᱚᱜ ᱠᱟᱱᱟ, ᱱᱚᱣᱟ ᱱᱚᱲᱜᱚᱡᱟ ᱠᱤ ᱨᱟᱥᱜᱚᱵᱤᱱᱫᱯᱩᱨ ᱮᱨᱤᱭᱟ ᱨᱮᱠᱚ ᱟᱹᱪᱩᱨᱚᱜ ᱠᱟᱱᱟ᱾ ᱛᱚ ᱫᱤᱱᱟᱹᱢ ᱦᱤᱞᱳᱜ ᱜᱮ ᱢᱟ ᱢᱤᱫᱴᱟᱝ ᱜᱟᱱ ᱢᱤᱫᱴᱟᱝ ᱡᱟᱦᱟᱱᱟᱜ ᱜᱮ ᱢᱤᱫᱴᱟᱝ ᱚᱜᱷᱚᱴᱚᱱ ᱠᱚ ᱜᱷᱚᱴᱟᱣᱮᱫᱼᱟ᱾ ᱛᱚᱵᱮ ᱱᱚᱰᱮ ᱛᱮᱦᱮᱧ ᱪᱟᱞᱟᱣ ᱧᱤᱫᱟᱹ ᱱᱚᱰᱮ ᱢᱤᱫᱴᱟᱝ ᱦᱟᱹᱛᱤ ᱦᱮᱡ ᱞᱮᱱ ᱛᱟᱦᱮᱸᱫ ᱮ᱾ ᱦᱮᱡ ᱠᱟᱛᱮ ᱱᱚᱰᱮ ᱵᱚᱱ ᱧᱮᱞᱟ, ᱱᱚᱜᱼᱚ ᱱᱚᱣᱟ ᱚᱲᱟᱜ ᱪᱮᱫ ᱞᱮᱠᱟ ᱨᱟᱹᱯᱩᱫ ᱟᱠᱟᱫ, ᱦᱟᱱᱟ ᱛᱮᱨᱮ ᱵᱚᱞᱚ ᱞᱮᱱᱟ, ᱚᱱᱟ ᱡᱷᱟᱱᱴᱤ ᱠᱚ ᱨᱟᱹᱯᱩᱫ ᱟᱠᱟᱫ ᱛᱮ᱾ ᱟᱨ ᱱᱚᱰᱮ ᱱᱩᱠᱤᱱ ᱜᱚᱢᱠᱮ ᱛᱟᱹᱠᱤᱱ ᱢᱮᱱᱟᱜ ᱠᱤᱱᱟ, ᱱᱩᱠᱤᱱ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ, ᱪᱮᱫ ᱞᱮᱠᱟ ᱱᱚᱰᱮ ᱦᱮᱡ ᱞᱮᱱᱟ ᱟᱨ ᱟᱹᱠᱤᱱ ᱚᱠᱟ ᱨᱮᱠᱤᱱ ᱛᱟᱦᱮᱸ ᱞᱮᱱᱟ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱠᱟᱹᱴᱤᱡ ᱞᱟᱹᱭ ᱧᱚᱜ ᱵᱤᱱ᱾ ᱱᱟᱨᱥᱤᱝ ᱢᱟᱨᱰᱤ᱾ ᱟᱹᱛᱩ ᱫᱚ? ᱟᱹᱛᱩ ᱨᱚᱦᱚᱲ ᱜᱟᱰᱟ᱾ ᱟᱪᱪᱷᱟ, ᱱᱚᱰᱮ ᱦᱚᱞᱟ ᱧᱤᱫᱟᱹ ᱦᱟᱹᱛᱤ ᱢᱤᱫᱴᱟᱝ ᱥᱮ ᱛᱤᱱᱟᱹᱜ ᱦᱮᱡ ᱞᱮᱱᱟ? ᱯᱮᱭᱟ ᱠᱚ᱾ ᱯᱮᱭᱟ ᱠᱚ ᱦᱮᱡ ᱞᱮᱱᱟ? ᱯᱮᱭᱟ ᱠᱚ ᱦᱮᱡ ᱞᱮᱱᱟ᱾ ᱟᱨ ᱛᱤᱱᱟᱹᱜ ᱚᱠᱛᱚ ᱠᱚ ᱦᱮᱡ ᱞᱮᱱ ᱛᱟᱦᱮᱸᱫ? ᱜᱩᱴᱮ᱾ ᱜᱩᱴᱮ ᱚᱠᱛᱚ ᱠᱚ ᱦᱮᱡᱼᱟ? ᱦᱮᱸ, ᱜᱩᱴᱮ ᱚᱠᱛᱚ᱾ ᱛᱚᱵᱮ ᱩᱱᱠᱩ ᱠᱚ ᱦᱮᱡ ᱞᱮᱱ ᱡᱚᱠᱷᱚᱱ ᱟᱹᱵᱤᱱ ᱫᱚ ᱚᱠᱟ ᱨᱮᱵᱤᱱ ᱛᱟᱦᱮᱸᱭᱟ? ᱱᱚᱰᱮᱧ ᱛᱤᱸᱜᱩ ᱞᱮᱱᱟ᱾ ᱢᱟᱱᱮ, ᱦᱮᱸ, ᱵᱟᱢ ᱡᱟᱹᱯᱤᱫ ᱟᱠᱟᱫ ᱛᱟᱦᱮᱸᱫ? ᱵᱮᱨᱮᱫ ᱠᱟᱛᱮ ᱛᱤᱸᱜᱩ ᱟᱠᱟᱱᱟᱹᱧ, ᱱᱚᱜᱼᱚ ᱱᱚᱰᱮᱧ ᱛᱤᱸᱜᱩ ᱟᱠᱟᱱᱟ, ᱱᱚᱰᱮ᱾ ᱱᱚᱰᱮᱧ ᱛᱤᱸᱜᱩ ᱟᱠᱟᱱᱟ, ᱚᱱᱟ ᱵᱳᱢ ᱤᱧ ᱚᱴᱮᱡᱟ, ᱵᱳᱢ ᱦᱚᱸ ᱵᱟᱝ ᱞᱟᱜᱟᱜ ᱠᱟᱱᱟ᱾ ᱛᱟᱨᱯᱚᱨᱮ ᱡᱮᱛᱮ ᱦᱩᱴ ᱦᱩᱴ ᱟᱫᱮ ᱠᱷᱟᱱ, ᱦᱩᱴ ᱦᱩᱴ ᱟᱫᱮ ᱠᱷᱟᱱ ᱥᱚᱡᱷᱮ ᱵᱚᱞᱚ ᱦᱮᱡ ᱮᱱᱟ ᱮᱠᱵᱟᱨᱮ᱾ ᱢᱟᱱᱮ ᱟᱢ ᱴᱷᱮᱱ ᱩᱛᱟᱹᱨ ᱦᱮᱡ ᱮᱱᱟ? ᱥᱚᱡᱷᱮ ᱱᱚᱰᱮ ᱦᱮᱡ ᱮᱱᱛᱮ ᱱᱚᱝᱠᱟ ᱦᱟᱛᱣᱟ ᱠᱤᱫᱤᱧᱟ ᱱᱚᱰᱮ᱾ ᱟᱫᱚ ᱦᱟᱛᱣᱟ ᱧᱟᱢ ᱞᱮᱫ ᱢᱮᱭᱟ ᱥᱮ ᱵᱟᱝᱟ? ᱵᱟᱝᱟ, ᱵᱟᱭ ᱦᱟᱛᱣᱟ ᱧᱟᱢ ᱞᱮᱫᱤᱧᱟ, ᱥᱟᱦᱟᱭᱮᱱᱟᱹᱧ᱾ ᱚᱠᱟ ᱥᱮᱱ ᱮᱢ ᱫᱟᱹᱲ ᱠᱮᱜᱼᱟ ᱥᱮ? ᱦᱟᱱᱛᱮ ᱥᱟᱦᱟᱭᱮᱱᱟ, ᱦᱟᱱᱛᱮ, ᱚᱱᱛᱮᱧ ᱥᱟᱦᱟᱭᱮᱱᱟ, ᱡᱩᱫᱤ ᱦᱟᱸᱰᱮ ᱨᱟᱹᱯᱩᱫ ᱠᱮᱜᱼᱟᱭ᱾ ᱟᱪᱪᱷᱟ, ᱚᱱᱟ ᱯᱚᱨᱮ ᱛᱤᱱᱟᱹᱜ ᱜᱷᱟᱹᱲᱤᱡ ᱱᱚᱰᱮ ᱛᱟᱦᱮᱸ ᱞᱮᱱ ᱛᱟᱦᱮᱸᱫ ᱠᱚ ᱦᱟᱹᱛᱤ? ᱟᱨ ᱛᱟᱦᱮᱸ ᱠᱟᱱ ᱜᱮᱭᱟ ᱠᱚ, 1 ᱜᱷᱚᱱᱴᱟ ᱜᱟᱱ ᱠᱚ ᱛᱟᱦᱮᱸ ᱠᱟᱱᱟ᱾ 1 ᱜᱷᱚᱱᱴᱟ ᱜᱟᱱ? 1 ᱜᱷᱚᱱᱴᱟ ᱜᱟᱱ ᱠᱚ ᱛᱟᱦᱮᱸ ᱠᱟᱱᱟ᱾ ᱦᱚᱨᱦᱚ ᱠᱮᱫ ᱞᱮᱭᱟ ᱥᱮ ᱠᱚ᱾ ᱟᱫᱚ ᱱᱚᱰᱮ ᱯᱷᱚᱨᱮᱥᱴᱚᱨ ᱠᱚᱠᱚ ᱦᱮᱡᱼᱟ ᱥᱮ ᱵᱟᱝᱟ? ᱯᱷᱚᱨᱮᱥᱴᱚᱨ ᱵᱟᱠᱚ ᱦᱮᱡᱼᱟ᱾ ᱵᱟᱠᱚ ᱦᱮᱡ ᱟᱠᱟᱱ ᱛᱟᱦᱮᱸᱫ? ᱵᱟᱠᱚ ᱦᱮᱡ ᱟᱠᱟᱱᱟ ᱯᱷᱚᱨᱮᱥᱴᱚᱨ ᱫᱚ᱾ ᱯᱷᱚᱨᱮᱥᱴᱚᱨ ᱫᱚ ᱵᱟᱠᱚ ᱦᱮᱡ ᱟᱠᱟᱱᱟ, ᱩᱱᱠᱩ ᱫᱚ ᱥᱮᱛᱟᱜ ᱠᱚ ᱦᱮᱡᱼᱟ ᱢᱟᱨᱥᱟᱞ ᱠᱟᱛᱮ᱾ ᱟᱪᱪᱷᱟ, ᱱᱚᱰᱮ ᱛᱤᱱᱟᱹᱝ ᱜᱷᱟᱹᱲᱤᱡ ᱛᱟᱦᱮᱸ ᱠᱟᱛᱮ ᱩᱱᱠᱩ ᱠᱚ ᱥᱮᱱ ᱮᱱᱟ ᱟᱫᱚ? ᱯᱷᱚᱨᱮᱥᱴᱚᱨ? ᱵᱟᱝ, ᱦᱟᱹᱛᱤ? ᱦᱟᱹᱛᱤ 1 ᱜᱷᱚᱱᱴᱟ ᱵᱟᱨᱟ ᱠᱚ ᱛᱟᱦᱮᱸᱭᱮᱱᱟ᱾ 1 ᱜᱷᱚᱱᱴᱟ ᱠᱚ ᱛᱟᱦᱮᱸᱭᱮᱱᱟ᱾ ᱱᱚᱛᱮ ᱜᱮ ᱦᱟᱱᱟ ᱠᱚ ᱯᱟᱸᱡᱟ ᱠᱮᱫ ᱞᱤᱧ᱾ ᱫᱚ ᱱᱚᱰᱮ ᱜᱮᱵᱤᱱ ᱛᱟᱦᱮᱸᱭᱟ ᱥᱮ ᱚᱠᱟ ᱥᱮᱱ ᱵᱤᱱ ᱫᱟᱹᱲ? ᱟᱫᱚ ᱱᱚᱰᱮ ᱠᱷᱚᱱ ᱫᱚ ᱦᱟᱱᱛᱮ ᱞᱤᱧ ᱥᱟᱦᱟᱭᱮᱱᱟ, ᱟᱫᱚ ᱱᱚᱰᱮ ᱢᱟ ᱯᱟᱱᱛᱮᱭᱮᱫ ᱞᱤᱧ ᱫᱚᱭ᱾ ᱚ, ᱟᱹᱛᱩ ᱦᱚᱲ ᱠᱚᱠᱚ ᱦᱮᱡ ᱞᱮᱱᱟ? ᱟᱹᱛᱩ ᱦᱚᱲ ᱫᱚ ᱵᱟᱠᱚ ᱦᱮᱡᱼᱟ, ᱱᱚᱣᱟ ᱛᱟᱭᱚᱢ ᱛᱮᱠᱚ ᱦᱮᱡᱼᱟ, ᱩᱱᱠᱩ ᱫᱚ, ᱩᱱᱠᱩ ᱪᱟᱞᱟᱣ ᱠᱟᱛᱮ ᱠᱚ ᱦᱮᱡᱼᱟ᱾ ᱚ ᱦᱚᱸ᱾ ᱟᱪᱪᱷᱟ, ᱟᱹᱵᱤᱱ ᱱᱚᱰᱮ ᱡᱮ ᱱᱩᱠᱥᱟᱱ ᱠᱮᱫ ᱛᱟᱹᱵᱤᱱᱟ, ᱱᱤᱛ ᱫᱷᱟᱹᱵᱤᱡ ᱛᱮ ᱯᱷᱚᱨᱮᱥᱴᱚᱨ ᱟᱹᱵᱤᱱ ᱴᱷᱮᱱ ᱠᱚ ᱦᱮᱡ ᱟᱠᱟᱱᱟ ᱥᱮ ᱵᱟᱝ? ᱟᱨ ᱩᱱᱠᱤᱱ ᱵᱤᱱ ᱡᱚᱲᱟᱣ ᱟᱠᱟᱫ ᱠᱚᱣᱟ ᱥᱮ ᱵᱟᱝᱟ? ᱯᱷᱚᱨᱮᱥᱴᱚᱨ ᱢᱟ ᱦᱮᱡ ᱠᱟᱛᱮ ᱠᱚ ᱪᱟᱞᱟᱣᱮᱱ, ᱱᱚᱰᱮ ᱧᱮᱞ ᱦᱚᱴᱚ ᱠᱟᱛᱮ ᱠᱚ ᱪᱟᱞᱟᱣᱮᱱ ᱠᱚ᱾ ᱟᱫᱚ ᱪᱮᱫ ᱠᱚᱠᱚ ᱞᱟᱹᱭ ᱦᱚᱴᱚᱣᱟᱜ ᱵᱤᱱᱟ? ᱪᱮᱫ ᱦᱚᱸ ᱵᱟᱠᱚ ᱞᱟᱹᱭ ᱟᱠᱟᱫᱼᱟ, ᱧᱮᱞ ᱵᱟᱲᱟ ᱠᱮᱫ ᱛᱮᱠᱚ ᱨᱩᱣᱟᱹᱲᱮᱱᱟ, ᱪᱟᱞᱟᱣᱮᱱᱟ ᱠᱚ᱾ ᱟᱪᱪᱷᱟ, ᱱᱚᱜᱼᱚ ᱱᱚᱝᱠᱟ ᱵᱚᱱ ᱧᱮᱞᱮᱫᱼᱟ, ᱢᱟᱱᱮ ᱦᱟᱹᱛᱤ ᱵᱟᱨᱚᱢᱵᱟᱨ ᱱᱚᱰᱮ ᱠᱚ ᱦᱮᱡ ᱠᱟᱛᱮ ᱠᱚ ᱨᱟᱹᱯᱩᱫᱮᱜᱼᱟ᱾ ᱟᱨ ᱱᱚᱝᱠᱟ ᱜᱮ ᱟᱨᱦᱚᱸ ᱵᱚᱱ ᱧᱮᱞᱟ, ᱦᱟᱱᱮ ᱢᱩᱦᱩᱞᱤᱭᱟᱹ ᱨᱮ ᱚᱸᱰᱮ ᱢᱤᱫᱴᱮᱱ ᱰᱟᱝᱨᱤ ᱠᱚ ᱜᱚᱡ ᱟᱠᱟᱫᱮᱭᱟ᱾ ᱥᱟᱶᱛᱟ ᱟᱹᱨᱥᱤ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱟᱹᱞᱤᱧ ᱜᱮ ᱢᱩᱦᱩᱞᱤᱭᱟᱹ ᱟᱹᱛᱩ ᱨᱤᱱᱤᱡ ᱢᱟᱱ ᱥᱩᱠᱩᱞ ᱢᱟᱨᱰᱤ᱾ ᱡᱟᱦᱟᱸᱭ ᱠᱚ ᱱᱚᱣᱟ ᱥᱟᱶᱛᱟ ᱟᱹᱨᱥᱤ ᱤᱭᱩᱴᱩᱵᱽ ᱪᱮᱱᱮᱞ ᱯᱮ ᱧᱮᱞᱮᱜᱼᱟ, ᱥᱟᱭ ᱥᱟᱭ ᱥᱟᱱᱟᱢ ᱠᱚ ᱟᱹᱞᱤᱧ ᱯᱟᱦᱴᱟ ᱥᱮᱱ ᱠᱷᱚᱱ ᱞᱟᱥᱟᱲᱦᱮᱫ ᱜᱚᱰ ᱡᱚᱦᱟᱨ᱾ ᱛᱚ ᱧᱮᱞ ᱛᱟᱵᱚᱱ ᱯᱮ ᱥᱟᱱᱟᱢ ᱫᱤᱥᱚᱢ ᱵᱚᱭᱦᱟ ᱠᱚ, ᱡᱟᱦᱟᱸᱭ ᱠᱚ ᱵᱤᱨ ᱵᱩᱨᱩ ᱟᱹᱛᱩ ᱫᱤᱥᱚᱢ ᱨᱮᱵᱚᱱ ᱛᱟᱦᱮᱱ ᱠᱟᱱᱟ, ᱱᱚᱜᱼᱚ ᱱᱚᱝᱠᱟ ᱦᱚᱞᱟ ᱪᱟᱞᱟᱣᱮᱱ ᱧᱤᱫᱟᱹ, ᱥᱚᱱᱤᱵᱟᱨ ᱧᱤᱫᱟᱹ 10ᱴᱟ 11ᱴᱟ ᱥᱚᱢᱚᱭ ᱟᱞᱮ ᱢᱩᱦᱩᱞᱤᱭᱟᱹ ᱟᱹᱛᱩ ᱛᱮ ᱯᱨᱟᱭ 40 ᱠᱷᱚᱱ 50, 60, 70 ᱴᱤ ᱜᱟᱱ ᱦᱟᱹᱛᱤ ᱠᱚ ᱜᱷᱮᱨᱟᱣ ᱠᱮᱜᱼᱟ᱾ ᱮᱵᱚᱝ ᱟᱹᱛᱩ ᱦᱚᱲ ᱚᱠᱟ ᱥᱮᱱ ᱦᱚᱸ ᱟᱞᱮ ᱦᱟᱱᱛᱮ ᱱᱟᱛᱮ ᱡᱮ ᱡᱟᱦᱟᱨ ᱡᱤᱵᱚᱱ ᱵᱤᱠᱚᱞ ᱨᱮᱞᱮ ᱫᱟᱹᱲ ᱠᱮᱜᱼᱟ᱾ ᱞᱟᱥᱴ ᱨᱮ ᱩᱱᱠᱩ ᱰᱟᱝᱨᱤ ᱠᱚ ᱛᱚᱯᱟᱜ ᱠᱟᱛᱮ ᱢᱤᱫᱴᱟᱝ ᱜᱟᱹᱭ ᱠᱚ ᱠᱩᱫᱟᱹᱣ ᱟᱹᱜᱩ ᱠᱮᱫᱮ ᱛᱮ ᱱᱚᱜᱼᱚᱭ ᱱᱚᱰᱮ ᱠᱚ ᱞᱮᱵᱮᱫ ᱜᱚᱡ ᱟᱠᱟᱫᱮᱭᱟ᱾ ᱛᱚ ᱥᱟᱱᱟᱢ ᱠᱚ ᱩᱭᱦᱟᱹᱨ ᱛᱟᱵᱚᱱ ᱯᱮ ᱡᱮ ᱟᱜᱟᱢ ᱫᱤᱱ ᱨᱮ ᱱᱚᱝᱠᱟ ᱜᱮ ᱛᱮᱦᱮᱧ ᱠᱷᱚᱱ 10-12 ᱵᱚᱨᱥᱚ ᱦᱩᱭᱩᱜ ᱠᱟᱱᱟ, ᱟᱵᱚ ᱮᱞᱟᱠᱟ ᱨᱮ ᱦᱟᱹᱛᱤ ᱥᱟᱨᱟ ᱜᱷᱩᱲᱤ ᱠᱚ ᱪᱚᱲᱚ ᱯᱨᱚᱪᱚᱲᱚᱜ ᱠᱟᱱᱟ, ᱵᱟᱝ ᱠᱚ ᱛᱟᱦᱮᱱ ᱠᱟᱱᱟ ᱠᱚ, ᱦᱚᱯᱚᱱᱚᱜ ᱠᱟᱱᱟ ᱠᱚ᱾ ᱛᱚ ᱟᱜᱟᱢ ᱫᱤᱱ ᱪᱮᱫ ᱞᱮᱠᱟᱨᱮ ᱟᱵᱚᱣᱟᱜ ᱪᱟᱥ ᱟᱵᱟᱫᱤ, ᱚᱲᱟᱜ ᱫᱩᱣᱟᱹᱨ ᱫᱤᱱᱟᱹᱢ ᱜᱮᱠᱚ ᱨᱟᱹᱯᱩᱫᱮᱜᱼᱟ, ᱚᱠᱟᱨᱮ ᱦᱚᱲ ᱠᱚᱦᱚᱸ ᱠᱚ ᱜᱚᱡᱮᱫ ᱠᱚᱣᱟ᱾ ᱛᱚ ᱱᱚᱣᱟ ᱨᱮᱱᱟᱜ ᱥᱚᱨᱠᱟᱨ ᱟᱜᱟᱢᱤ ᱫᱤᱱ ᱨᱮ ᱪᱮᱫ ᱦᱚᱸ ᱡᱩᱫᱤ ᱢᱤᱫᱴᱟᱝ ᱥᱛᱷᱟᱭᱤ ᱯᱚᱫᱚᱠᱷᱮᱯ ᱵᱟᱭ ᱦᱟᱛᱟᱣᱟ, ᱛᱚᱵᱮ ᱟᱵᱚ ᱫᱤᱥᱚᱢ ᱦᱚᱲ ᱵᱟᱝ ᱟᱛᱳ ᱴᱚᱞᱟ ᱵᱤᱨ ᱵᱩᱨᱩ ᱨᱤᱱ ᱦᱚᱲ ᱯᱟᱦᱴᱟ ᱥᱮᱱ ᱠᱷᱚᱱ ᱡᱟᱦᱟᱱᱟᱜ ᱜᱮ ᱢᱤᱫᱴᱟᱝ ᱡᱩᱢᱤᱫ ᱠᱟᱛᱮ ᱟᱵᱚ ᱱᱚᱣᱟ ᱥᱚᱨᱠᱟᱨᱟᱜ ᱞᱩᱛᱩᱨ ᱨᱮ ᱵᱟᱝ ᱯᱷᱚᱨᱮᱥᱴᱚᱨ ᱨᱮᱧᱡᱚᱨ ᱠᱚᱴᱷᱮᱱ ᱵᱟᱰᱟᱭ ᱦᱚᱪᱚ ᱨᱮᱱᱟᱜ ᱵᱚᱱ ᱨᱤᱠᱟᱹᱭᱟ ᱢᱮᱱᱛᱮ ᱟᱹᱞᱤᱧ ᱯᱟᱦᱴᱟ ᱥᱮᱱ ᱠᱷᱚᱱ ᱞᱤᱧ ᱱᱮᱦᱚᱨᱮᱫ ᱯᱮᱭᱟ ᱥᱟᱱᱟᱢ ᱫᱤᱥᱚᱢ ᱦᱚᱲ᱾ ᱟᱨ ᱵᱟᱝᱠᱷᱟᱱ ᱫᱚ ᱱᱚᱝᱠᱟ ᱜᱮ ᱟᱞᱚᱯᱮ ᱢᱚᱱᱮᱭᱟ ᱛᱮᱦᱮᱧ ᱜᱚᱭᱴᱷᱟ ᱞᱚᱜ ᱠᱟᱱᱟ, ᱜᱩᱨᱤᱡ ᱮ ᱞᱟᱸᱫᱟᱭᱮᱜᱼᱟ, ᱵᱟᱝ ᱛᱚᱲᱚᱵᱟᱞᱟ ᱠᱷᱚᱥᱩᱪᱤ, ᱩᱯᱚᱨᱚᱵᱟᱞᱟ ᱦᱚᱥᱩᱪᱤ, ᱢᱤᱫ ᱫᱤᱱ ᱟᱯᱮᱭᱟᱜ ᱦᱚᱸ ᱥᱚᱢᱚᱭ ᱥᱮᱴᱮᱨᱚᱜᱼᱟ᱾ ᱠᱤᱪᱷᱤ ᱜᱟᱱ ᱦᱚᱲ ᱱᱚᱰᱮ ᱠᱚᱭᱚᱜ ᱦᱚᱴᱚ ᱠᱟᱛᱮ ᱠᱚ ᱢᱮᱱᱮᱜᱼᱟ, "ᱳ ᱭᱟ, ᱜᱟᱹᱭᱮ ᱜᱚᱡ ᱟᱠᱟᱫᱮᱭᱟ", ᱞᱟᱸᱫᱟ ᱦᱚᱴᱚ ᱠᱟᱜ ᱠᱟᱱᱟ ᱠᱚ᱾ ᱛᱤᱥᱚᱜ ᱵᱟᱠᱚ ᱩᱭᱦᱟᱹᱨᱮᱜᱼᱟ ᱡᱮ ᱤᱧᱟᱹᱜ ᱚᱲᱟᱜ ᱦᱚᱸᱠᱚ ᱨᱟᱹᱯᱩᱫᱟ ᱥᱮ ᱤᱧ ᱚᱲᱟᱜ ᱨᱤᱱ ᱜᱤᱫᱽᱨᱟᱹ ᱢᱟᱹᱭᱡᱩ ᱦᱚᱸ ᱢᱤᱫ ᱫᱤᱱ ᱠᱚ ᱞᱮᱵᱮᱫ ᱜᱚᱡ ᱠᱚᱣᱟ᱾ ᱱᱚᱣᱟ ᱥᱟᱱᱟᱢ ᱫᱤᱥᱚᱢ ᱵᱚᱭᱦᱟ ᱴᱷᱮᱱ, ᱵᱤᱨ ᱵᱩᱨᱩ ᱨᱮᱵᱚᱱ ᱛᱟᱦᱮᱱ ᱠᱟᱱ ᱢᱟᱹᱱᱢᱤ ᱠᱚ ᱴᱷᱮᱱᱤᱧ ᱢᱮᱱᱟ, ᱥᱟᱱᱟᱢᱟᱜ ᱢᱚᱜᱚᱡᱽ ᱦᱟᱛᱟᱝ ᱨᱮ ᱠᱷᱟᱹᱲ ᱠᱟᱛᱮ ᱱᱚᱣᱟ ᱠᱟᱛᱷᱟ ᱵᱚᱱ ᱵᱤᱪᱟᱹᱨ ᱢᱟ᱾ ᱟᱨ ᱦᱤᱡᱩᱜ ᱠᱟᱱ ᱤᱞᱮᱠᱥᱚᱱ ᱵᱟᱝ ᱵᱷᱳᱴ ᱠᱚᱨᱮ ᱚᱱᱠᱟᱱ ᱱᱮᱛᱟ ᱡᱟᱦᱟᱸᱭ ᱟᱵᱚᱣᱟᱜ ᱥᱩᱠ ᱫᱩᱠ ᱨᱮ ᱛᱤᱸᱜᱩᱱᱟᱭ, ᱜᱚᱲᱚ ᱟᱵᱚᱱᱟᱭ᱾ ᱛᱮᱦᱮᱧ ᱱᱚᱰᱮ ᱢᱤᱫᱴᱟᱝ ᱜᱟᱹᱭᱮ ᱜᱚᱡ ᱟᱠᱟᱱᱟ ᱱᱩᱱ ᱢᱟᱨᱟᱝ, ᱛᱮᱦᱮᱧ ᱟᱨ ᱢᱤᱫ ᱫᱤᱱ ᱦᱚᱲᱮ ᱜᱩᱡᱩᱜᱼᱟ᱾ ᱛᱮᱦᱮᱧ ᱯᱷᱚᱨᱮᱥᱴᱚᱨ ᱵᱟᱞᱟ ᱱᱚᱜᱼᱚᱭ ᱦᱚᱦᱚ ᱠᱟᱛᱮ ᱞᱮ ᱥᱮᱴᱮᱨ ᱟᱠᱟᱫ ᱠᱚᱣᱟ᱾ ᱛᱚ ᱱᱩᱠᱩ ᱦᱚᱸ ᱱᱚᱜᱼᱚᱭ ᱡᱟᱦᱟᱸ ᱛᱤᱱᱟᱹᱝ ᱦᱟᱹᱛᱤ ᱞᱟᱜᱟ ᱱᱚᱣᱟ ᱮᱨᱤᱭᱟ ᱠᱚ ᱦᱤᱡᱩᱜ ᱠᱟᱱᱟ, ᱡᱚᱛᱚ ᱚᱠᱟ ᱠᱚᱥᱮᱫ ᱨᱤᱱ ᱪᱚᱠᱚ ᱫᱚᱦᱚ ᱟᱠᱟᱫ ᱠᱚᱣᱟ, ᱱᱚᱣᱟ ᱟᱵᱚ ᱟᱹᱛᱩ ᱴᱚᱞᱟ ᱫᱤᱥᱚᱢ ᱵᱟᱝ ᱫᱚ ᱚᱠᱟᱨᱮ ᱱᱟᱹᱭ ᱱᱟᱞᱟ ᱜᱟᱰᱟ ᱢᱩᱰᱩ ᱚᱲᱟᱜ ᱫᱩᱣᱟᱹᱨ ᱠᱚ ᱧᱮᱞ ᱟᱠᱟᱫ, ᱚᱱᱠᱟᱱ ᱦᱚᱲ ᱠᱚ ᱟᱹᱜᱩᱭᱮᱫ ᱠᱚᱛᱮ ᱩᱱᱠᱩ ᱜᱟᱹᱰᱤ ᱛᱮ ᱵᱚᱞᱮᱨᱳ ᱛᱮ ᱨᱩᱰᱩ ᱨᱩᱰᱩ ᱛᱮᱠᱚ ᱫᱟᱬᱟᱱ ᱠᱟᱱᱟ᱾ ᱢᱮᱱᱠᱷᱟᱱ ᱟᱵᱚ ᱫᱚ ᱪᱮᱫ ᱦᱚᱸ ᱥᱩᱨᱚᱠᱠᱷᱟ ᱵᱟᱠᱚ ᱮᱢ ᱫᱟᱲᱮᱭᱟᱵᱚᱱ ᱠᱟᱱᱟ᱾ ᱛᱮᱬᱩ ᱱᱚᱣᱟ ᱨᱮᱱᱟᱜ ᱟᱜᱟᱢᱤ ᱫᱤᱱ ᱨᱮ ᱥᱚᱨᱠᱟᱨ ᱡᱮᱨᱚᱠᱚᱢ ᱢᱤᱫᱴᱟᱝ ᱦᱟᱹᱛᱤᱭᱟᱜ ᱥᱛᱷᱟᱭᱤ ᱢᱤᱫᱴᱟᱝ ᱡᱟᱦᱟᱱᱟᱜ ᱥᱚᱢᱟᱫᱷᱟᱱᱮ ᱠᱚᱨᱟᱣ ᱢᱟ, ᱵᱟᱝᱠᱷᱟᱱ ᱵᱟᱫᱽᱫᱷᱚ ᱟᱵᱚᱱ ᱱᱚᱣᱟ ᱵᱤᱨ ᱵᱩᱨᱩ ᱟᱹᱛᱩ ᱫᱤᱥᱚᱢ ᱨᱮ ᱟᱵᱚ ᱵᱟᱧᱪᱟᱣ ᱞᱟᱹᱜᱤᱫ ᱛᱮ ᱟᱵᱚ ᱨᱳᱰ ᱨᱟᱥᱛᱟ ᱛᱮᱵᱚᱱ ᱟᱬᱜᱚᱱ ᱞᱟᱹᱜᱤᱫ ᱵᱚᱱ ᱵᱟᱫᱽᱫᱷᱚᱜᱼᱟ᱾ ᱛᱚ ᱱᱤᱭᱟᱹ ᱜᱮᱞᱤᱧ ᱢᱮᱱᱟ᱾ ᱛᱚ ᱡᱟᱦᱟᱸᱭ ᱜᱟᱹᱭ ᱱᱚᱰᱮ ᱟᱞᱮ ᱢᱩᱦᱞᱤ ᱟᱹᱛᱩ ᱨᱤᱱᱤᱡ ᱢᱟᱱ ᱵᱩᱨᱩ ᱪᱚᱨᱚᱬ ᱴᱩᱰᱩ ᱜᱚᱢᱠᱮ ᱛᱤᱠᱤᱱᱤᱡ ᱡᱟᱦᱟᱸᱭ ᱜᱟᱹᱭᱮ ᱜᱚᱡ ᱟᱠᱟᱱᱟ, ᱩᱱᱠᱤᱱᱟᱜ ᱢᱚᱱᱮ ᱟᱛᱢᱟ ᱚᱱᱛᱚᱨ ᱨᱮ ᱡᱮ ᱟᱹᱠᱤᱱ ᱢᱤᱫᱴᱟᱝ ᱜᱟᱹᱭ ᱠᱤᱱ ᱟᱹᱥᱩᱞ ᱞᱮᱫᱮᱭᱟ, ᱡᱟᱦᱟᱸ ᱞᱮᱠᱟ ᱢᱤᱫᱴᱟᱝ ᱠᱤᱱ ᱟᱥᱟ ᱞᱮᱭᱟ ᱟᱜᱟᱢ ᱫᱤᱱ ᱨᱮ ᱩᱱᱤ ᱢᱤᱫᱴᱟᱝ ᱠᱟᱴᱟᱣ ᱠᱚᱣᱟ, ᱵᱟᱝ ᱡᱟᱦᱟᱸ ᱛᱤᱱᱟᱹᱝ ᱟᱹᱠᱤᱱ ᱵᱟᱹᱫᱽ ᱵᱚᱱᱫᱚᱠ ᱥᱮ ᱦᱩᱲᱩ ᱟᱹᱠᱷᱨᱤᱧ ᱠᱟᱛᱮ ᱠᱤᱱ ᱠᱤᱨᱤᱧ ᱞᱮᱫᱮᱭᱟ, ᱩᱱᱠᱤᱱ ᱛᱤᱱᱟᱹᱜ ᱫᱩᱠ ᱨᱮ ᱢᱮᱱᱟᱜ ᱠᱤᱱᱟ᱾ ᱩᱱᱠᱤᱱ ᱢᱤᱫᱴᱟᱝ ᱠᱤᱱ ᱟᱥᱟ ᱞᱮᱜᱼᱟ, ᱱᱩᱭ ᱢᱤᱫᱴᱟᱝ ᱜᱟᱹᱭ ᱛᱟᱦᱮᱸ ᱞᱮᱱᱠᱷᱟᱱ ᱛᱤᱱᱟᱹᱜ ᱠᱟᱴᱟᱣ ᱠᱮᱠᱚᱣᱟᱭ, ᱡᱩᱣᱟᱹ ᱠᱮᱠᱚᱣᱟᱭ, ᱵᱟᱹᱰ ᱠᱮᱠᱚᱣᱟᱭ᱾ ᱛᱚ ᱚᱱᱠᱟᱛᱮ ᱢᱤᱫᱴᱟᱝ ᱡᱤᱵᱚᱱ ᱡᱤᱵᱤᱠᱟ ᱟᱹᱠᱤᱱ ᱠᱤᱱ ᱵᱟᱧᱪᱟᱣ ᱟᱹᱥᱩᱞᱚᱜ ᱠᱟᱱ ᱛᱟᱦᱮᱸᱫ᱾ ᱛᱚ ᱛᱮᱦᱮᱧ ᱩᱱᱠᱤᱱ ᱛᱤᱱᱟᱹᱜ ᱫᱩᱠ ᱨᱮ ᱢᱮᱱᱟᱜ ᱠᱤᱱᱟ, ᱩᱱᱠᱤᱱᱟᱜ ᱢᱚᱪᱟ ᱠᱷᱚᱱ ᱫᱮᱵᱚᱱ ᱠᱩᱞᱤ ᱠᱤᱱᱟ, ᱵᱟᱨ ᱠᱟᱛᱷᱟ ᱠᱤᱱ ᱨᱚᱲᱟ᱾ ᱤᱧ ᱫᱚ ᱜᱩᱨᱩᱪᱚᱨᱚᱱ ᱴᱩᱰᱩ᱾ ᱛᱤᱸᱜᱩᱱ ᱢᱮ᱾ ᱤᱧᱤᱡ ᱜᱟᱹᱭ ᱜᱮ ᱛᱮᱦᱮᱧ ᱪᱟᱞᱟᱣᱮᱱ ᱧᱤᱫᱟᱹᱭ ᱞᱮᱵᱮᱫ ᱜᱚᱡ ᱟᱠᱟᱫᱮᱭᱟ ᱦᱟᱹᱛᱤ᱾ ᱟᱹᱛᱩ ᱛᱟᱯᱮ ᱫᱚ? ᱟᱹᱛᱩ ᱢᱚᱦᱞᱤᱭᱟᱹ᱾ ᱱᱚᱣᱟ ᱜᱮ ᱟᱹᱰᱤ ᱫᱩᱠ ᱨᱮᱱᱟᱜ ᱠᱟᱛᱷᱟ᱾ ᱦᱚᱞᱟ ᱛᱤᱱ ᱨᱮ ᱦᱟᱹᱛᱤ ᱠᱚ ᱦᱮᱡ ᱞᱮᱱ ᱛᱟᱦᱮᱸᱫ? ᱦᱚᱞᱟ ᱟᱹᱭᱩᱵ ᱛᱟ ᱧᱚᱜ ᱨᱮ ᱦᱟᱹᱛᱤ ᱠᱚ ᱦᱮᱡ ᱟᱠᱟᱱ ᱛᱟᱦᱮᱸᱫ᱾ ᱢᱟᱱᱮ ᱛᱤᱱᱟᱹᱜ ᱰᱷᱮᱨ ᱠᱚ ᱦᱮᱡᱼᱟ? ᱦᱮᱡ ᱟᱠᱚ 20-22ᱴᱤ ᱜᱟᱱ, ᱟᱨ ᱜᱚᱴᱟ ᱟᱹᱛᱩ ᱫᱷᱟᱨᱮ ᱛᱮᱢᱟ ᱜᱚᱴᱟ ᱜᱮ ᱦᱟᱹᱛᱤ᱾ ᱟᱪᱪᱷᱟ, ᱱᱩᱭ ᱦᱟᱹᱛᱤ ᱛᱤᱱ ᱡᱚᱦᱚᱜ ᱠᱚ ᱦᱮᱡ ᱮᱱᱟ, ᱱᱩᱭ ᱜᱟᱹᱭ ᱫᱚᱯᱮ ᱛᱚᱞ ᱞᱮᱫᱮᱭᱟ ᱥᱮ ᱱᱚᱝᱠᱟᱭ ᱫᱟᱬᱟ ᱵᱟᱲᱟᱜ ᱠᱟᱱ ᱛᱟᱦᱮᱸᱫ? ᱱᱩᱭ ᱫᱚ ᱛᱚᱞᱤᱡ ᱜᱮ, ᱦᱟᱹᱛᱤ ᱢᱟ ᱫᱩᱣᱟᱹᱨ ᱨᱮ ᱢᱤᱫᱴᱟᱝ ᱮ ᱦᱮᱡ ᱮᱱᱟ ᱫᱟᱸᱛᱟ, ᱤᱱᱟᱹᱜ ᱠᱷᱟᱱ ᱱᱩᱠᱩ ᱫᱚᱠᱚ ᱫᱟᱹᱲ ᱠᱟᱣᱱᱟ᱾ ᱛᱚᱯᱟᱜ ᱠᱮᱜᱼᱟ ᱠᱚ, ᱫᱟᱹᱲ ᱠᱮᱜᱼᱟ ᱠᱚ, ᱫᱟᱹᱲ ᱦᱟᱱᱛᱮ ᱠᱮᱜᱼᱟ ᱱᱟᱛᱮ᱾ ᱠᱚ᱾ ᱟᱹᱵᱤᱱ, ᱱᱩᱭ ᱡᱮ ᱜᱚᱡ ᱮᱱ ᱛᱟᱹᱵᱤᱱᱟ, ᱛᱤᱱᱟᱹᱝ ᱫᱩᱠ ᱵᱤᱱ ᱵᱩᱡᱷᱟᱹᱣᱮᱫᱼᱟ? ᱫᱩᱠ ᱞᱤᱧ ᱵᱩᱡᱷᱟᱹᱣᱮᱫᱼᱟ, ᱱᱤᱛᱚᱜ ᱨᱚᱲ ᱦᱚᱸ ᱵᱟᱹᱞᱤᱧ ᱫᱟᱲᱮᱭᱟᱜ ᱞᱮᱠᱟᱞᱤᱧ ᱵᱩᱡᱷᱟᱹᱣ ᱜᱚᱫᱮᱜᱼᱟ᱾ ଆଚ୍ଛା, ଆପଣଙ୍କର ପରିଚୟଟା ଟିକେ କୁହନ୍ତୁ। ମୋ ପରିଚୟ, ମୁଁ ନୌଜା, ମୁଁ ଆଉ ଡିପାର୍ଟମେଣ୍ଟରେ ରହିଛି। ଫରେଷ୍ଟ ଡିପାର୍ଟମେଣ୍ଟରେ? ହଁ, ଫରେଷ୍ଟ ଡିପାର୍ଟମେଣ୍ଟରେ ରହିଛି ଏବଂ ମୁଁ ଆଚ୍ଛା, ହାତୀ ଯେ ଆସୁଛନ୍ତି, ଆପଣ ସରକାର ତରଫରୁ କ'ଣ ପଦକ୍ଷେପ ନେଉଛନ୍ତି କି ଏମାନଙ୍କୁ କେମିତି ଘଉଡ଼ା ଯିବ? ଶୁଣନ୍ତୁ, ହାତୀ ସବୁ ବେଙ୍ଗଲରୁ ଆସୁଛି। ବେଙ୍ଗଲ ହାତୀ ସବୁ ଝାଡ଼ଖଣ୍ଡି ହାତୀ ଝାଡ଼ଖଣ୍ଡରୁ ପଳେଇ ଆସୁଛି। ସେଠି ଖାଇବା ପାଉନାହାନ୍ତି, ବାରମ୍ବାର ପଳେଇ ଆସୁଛି। ଗାଁ ଲୋକ ସାହି ଭାଇ ମାନେ ଡିପାର୍ଟମେଣ୍ଟର ସବୁ ମିଳିମିଶିକି ସବୁ ହାତୀକୁ ଖେଦଉଛନ୍ତି। ଖେଦେଲା ପରେ ପୁଣି କିଛି ଦିନ ପରେ ପୁଣି ଆସୁଛି। ଏହା ଚାଲିଛି ଆଉ। ଆଉ ଲୋକମାନେ ଯେ କହୁଛନ୍ତି ଯେ ଫରେଷ୍ଟର ବାଲା ଖାଲି ଗାଡ଼ିରେ ରାସ୍ତା ଉପରେ ଘୂରାଘୂରି କରୁଛନ୍ତି ଆଉ। ଶୁଣନ୍ତୁ, ଯୋଉ ଷ୍ଟାଫ୍ ମାନେ ଆସୁଛନ୍ତି, ସେମାନେ ଗାଡ଼ିରୁ ଓହ୍ଲାଉଛନ୍ତି, କିଏ ବା ମୋବାଇଲ ଦେଖୁଛି, ହାତୀ ନଥିଲେ। କିନ୍ତୁ ଏମାନେ ଆସୁଛନ୍ତି, ଲୋକଙ୍କ ସହିତ ସମ୍ପର୍କ କେଠି ରଖୁଛନ୍ତି, କେଠି ରଖୁନାହାନ୍ତି। ଏଥିପାଇଁ ଗାଁ ଲୋକମାନେ ଅବଜେକ୍ସନ କରୁଛନ୍ତି, ବୁଝିପାରୁଛ ନା? ତେଣୁ ଏହାର ପ୍ରତିକାର ମାନେ କେମିତି କରାଯିବ? ଏହାର ପ୍ରତିକାର ସରକାର ଷ୍ଟେପ୍ ନେଉଛି ଏବଂ ଖୁବ୍ ଭଲ ରକମ ଷ୍ଟେପ୍ ନେଲେ ହାତୀ ମାନେ ପଳେଇବ। ଯାହାଫଳରେ ତାଙ୍କର ଫରେଷ୍ଟ ବାଲାଙ୍କର ତ ଜୀବନ ଅଛି ନା, ତାଙ୍କୁ ବି ତ ଭୟରେ ରହିକି ବି ହାତୀ ଗୋଡ଼ଉଛନ୍ତି ନା। ଗାଁ ଲୋକ ପ୍ରତ୍ୟେକ ଗାଁରେ, ଯେଉଁ ଗାଁରେ ହାତୀ ରହିଲା, ସେ ଗାଁରେ ଲୋକମାନେ ସବୁ ସହଯୋଗ କରୁଛନ୍ତି, ହେଲା। ହେଲେ ବି ଏ ଯେ ବଡ଼ ଦୁଃଖର ବିଷୟ, ଗାଈଟାକୁ ଯେଉଁ ମାରିକି ନଷ୍ଟ କରିଦେଲା, ସେ ଭାଇଟା ବର୍ତ୍ତମାନ କାନ୍ଦୁଛି। ଏଗୁଡ଼ାକ ସରକାର ଯାହା ତାର ଯେଉଁ ପଇସା ପତ୍ର ପାଇବ, ସରକାର ତାର ଫରେଷ୍ଟ ଡିପାର୍ଟମେଣ୍ଟ ସେ ପଇସା ପାଇବ। ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱨᱚᱦᱚᱲᱜᱟᱰᱟ ᱟᱹᱛᱩ, ᱚᱠᱟ ᱵᱚᱱ ᱢᱮᱛᱟᱜ ᱠᱟᱱᱟ ᱨᱟᱡᱽᱜᱚᱸᱡᱽᱯᱩᱨ ᱵᱞᱚᱠ ᱱᱚᱲᱜᱚᱡᱟ ᱯᱚᱧᱪᱟᱭᱮᱛ ᱨᱮ ᱢᱮᱱᱟᱜᱼᱟ ᱨᱚᱦᱚᱲᱜᱟᱰᱟ ᱟᱹᱛᱩ᱾ ᱟᱨ ᱱᱚᱣᱟ ᱨᱚᱦᱚᱲᱜᱟᱰᱟ ᱟᱹᱛᱩ ᱞᱚᱠᱷᱢᱚᱬ ᱢᱩᱨᱢᱩᱣᱟᱜ ᱱᱚᱣᱟ ᱯᱩᱠᱷᱨᱤ ᱠᱟᱱᱟ᱾ ᱚᱱᱟ ᱯᱩᱠᱷᱨᱤ ᱨᱮ ᱱᱚᱣᱟ ᱱᱚᱰᱤᱭᱟᱹ ᱫᱟᱨᱮ ᱛᱟᱦᱮᱸ ᱞᱮᱱ ᱛᱟᱦᱮᱸᱫ ᱟᱹᱰᱤᱜᱟᱱ ᱜᱮ᱾ ᱟᱫᱚ ᱦᱚᱞᱟ ᱧᱤᱫᱟᱹ, ᱦᱚᱞᱟ ᱥᱚᱱᱤᱵᱟᱨ ᱟᱹᱭᱩᱵ ᱧᱤᱫᱟᱹ ᱦᱟᱹᱛᱤ ᱦᱮᱡ ᱠᱟᱛᱮᱫ ᱱᱚᱣᱟ ᱱᱚᱰᱤᱭᱟᱹ ᱫᱟᱨᱮ ᱫᱚ ᱨᱟᱹᱯᱩᱫ ᱟᱠᱟᱫᱼᱟ᱾ ᱟᱨ ᱨᱟᱹᱯᱩᱫ ᱠᱟᱛᱮᱫ ᱱᱚᱣᱟ ᱪᱮᱫ ᱞᱮᱠᱟ ᱡᱚᱢ ᱟᱠᱟᱫ, ᱱᱚᱣᱟ ᱯᱩᱨᱟᱹ ᱱᱩᱠᱩ ᱯᱮᱭᱟ ᱦᱟᱹᱛᱤ ᱠᱚ ᱦᱮᱡ ᱞᱮᱱ ᱛᱟᱦᱮᱸᱫ᱾ ᱱᱚᱜᱼᱚ ᱱᱚᱝᱠᱟ ᱱᱚᱰᱮ ᱱᱚᱣᱟ ᱱᱚᱰᱤᱭᱟᱹ ᱫᱟᱨᱮ ᱠᱚ ᱡᱚᱢ ᱟᱠᱟᱫᱼᱟᱭ᱾ ᱟᱨ ᱦᱟᱱᱮ ᱦᱟᱱᱛᱮ ᱨᱮ ᱟᱨ ᱢᱤᱫᱴᱟᱝ ᱦᱚᱸᱭ ᱵᱷᱤᱸᱫᱟᱹᱲ ᱦᱚᱴᱚ ᱟᱠᱟᱫᱼᱟᱭ᱾ ᱟᱨ ᱱᱚᱜᱼᱚ ᱱᱟ ᱯᱩᱠᱷᱨᱤ ᱨᱮ ᱱᱩᱠᱩ ᱧᱤᱫᱟᱹ ᱠᱚ ᱛᱩᱯᱩᱭᱮᱱᱟ, ᱱᱚᱣᱟ ᱫᱟᱜ ᱠᱚᱠᱚ ᱵᱚᱠᱚᱞ ᱵᱚᱰᱮ ᱪᱟᱵᱟ ᱠᱮᱫᱼᱟ, ᱱᱚᱣᱟ ᱩᱯᱟᱹᱞ ᱠᱚ, ᱚᱱᱟ ᱠᱚᱠᱚ ᱛᱩᱫ ᱠᱮᱫᱼᱟ ᱟᱹᱰᱤᱜᱟᱱ᱾ ᱟᱨ ᱫᱤᱱᱟᱹᱢ ᱜᱮᱠᱚ ᱦᱤᱡᱩᱜ ᱠᱟᱱᱟ ᱟᱨ ᱫᱤᱱᱟᱹᱢ ᱜᱮ ᱱᱚᱰᱮ ᱫᱚᱠᱚ, ᱱᱚᱣᱟ ᱜᱟᱹᱰᱭᱟᱹ ᱨᱮᱫᱚ ᱠᱚ ᱡᱚᱵᱮ ᱛᱚᱨᱟᱜ ᱠᱟᱱᱟ, ᱫᱟᱜ ᱠᱚᱦᱚᱸ ᱠᱚ ᱵᱚᱠᱚᱞ ᱵᱚᱰᱮ ᱪᱟᱵᱟᱭᱮᱫᱼᱟ᱾ ᱱᱚᱜᱼᱚᱭ ᱪᱮᱫ ᱞᱮᱠᱟ ᱵᱚᱱ ᱧᱮᱞ ᱫᱟᱲᱮᱭᱟᱜ ᱠᱟᱱᱟ, ᱱᱚᱣᱟ ᱯᱩᱨᱟᱹᱭ ᱡᱚᱢ ᱟᱠᱟᱫᱼᱟ, ᱱᱩᱱ ᱥᱮᱬᱟ ᱱᱚᱰᱤᱭᱟᱹ ᱫᱟᱨᱮ ᱵᱷᱤᱸᱫᱟᱹᱲ ᱠᱟᱛᱮ᱾ ᱱᱚᱣᱟ ᱱᱚᱰᱤᱭᱟᱹ ᱫᱟᱨᱮ ᱫᱚ ᱟᱹᱰᱤ ᱡᱳᱨ ᱜᱮ ᱡᱚ ᱵᱟᱲᱟᱜ ᱠᱟᱱ ᱛᱟᱦᱮᱸᱫ, ᱟᱨ ᱱᱚᱣᱟ ᱵᱷᱤᱸᱫᱟᱹᱲ ᱠᱮᱜᱼᱟ ᱚᱱᱟᱜᱮ, ᱟᱨ ᱯᱩᱨᱟᱹ ᱠᱷᱤᱛᱤ ᱜᱤᱰᱤ ᱠᱟᱜᱼᱟᱭ᱾ ᱱᱚᱜᱼᱚ ᱱᱚᱣᱟ ᱦᱚᱸ ᱢᱤᱫᱴᱮᱱ ᱵᱚᱱ ᱧᱮᱞ ᱮᱫᱟ, ᱱᱚᱣᱟ ᱫᱚ ᱢᱟᱲᱟᱝ ᱟᱹᱰᱤ ᱫᱤᱱ ᱨᱮ ᱦᱮᱡ ᱠᱟᱛᱮ ᱱᱚᱣᱟ ᱦᱚᱸ ᱦᱟᱹᱛᱤ ᱜᱮᱠᱚ ᱨᱟᱹᱯᱩᱫ ᱟᱠᱟᱫᱼᱟ, ᱱᱚᱣᱟ ᱱᱚᱰᱤᱭᱟᱹ ᱫᱟᱨᱮ ᱦᱚᱸ᱾ ᱟᱫᱚ ᱱᱚᱰᱮ ᱠᱚ ᱦᱤᱡᱩᱜᱼᱟ ᱱᱩᱠᱩ ᱦᱟᱹᱛᱤ, ᱱᱚᱰᱮ ᱜᱮᱠᱚ ᱨᱟᱹᱯᱩᱫ ᱤᱫᱤᱭᱟᱠᱚ ᱱᱚᱣᱟ ᱠᱚ᱾ ᱱᱚᱣᱟ ᱵᱚᱱ ᱧᱮᱞ ᱫᱟᱲᱮᱭᱟᱜ ᱠᱟᱱᱟ, ᱱᱚᱣᱟ ᱠᱚᱫᱚ ᱡᱷᱚᱛᱚ ᱦᱟᱹᱛᱤ ᱠᱚ ᱨᱟᱹᱯᱩᱫ ᱟᱠᱟᱫ, ᱱᱚᱣᱟ ᱱᱩᱲᱤᱭᱟᱹ ᱫᱟᱨᱮ ᱠᱚᱫᱚ᱾ ᱱᱚᱰᱮ ᱠᱚ ᱦᱤᱡᱩᱜᱼᱟ, ᱱᱚᱰᱮ ᱠᱚ ᱛᱩᱯᱩᱱᱟ, ᱟᱨ ᱱᱚᱜᱼᱚ ᱱᱟ ᱱᱩᱲᱤᱭᱟᱹ ᱫᱟᱨᱮ, ᱱᱚᱣᱟ ᱡᱟᱦᱟᱸ ᱞᱮ ᱨᱚᱦᱚᱭ ᱞᱮᱫ ᱛᱟᱦᱮᱸᱫ ᱱᱚᱝᱠᱟᱛᱮ, ᱚᱱᱟ ᱠᱚ ᱡᱚᱛᱚ ᱠᱚ ᱨᱟᱹᱯᱩᱫ ᱠᱟᱜᱼᱟ᱾ ᱱᱚᱣᱟ ᱦᱚᱸ ᱦᱚᱞᱟ ᱠᱚ ᱨᱟᱹᱯᱩᱫ ᱠᱟᱜᱼᱟ, ᱱᱚᱜᱼᱚ ᱱᱟ ᱱᱩᱲᱤᱭᱟᱹ ᱫᱟᱨᱮ ᱦᱚᱸ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾